ᱢᱟᱨᱟᱝ ᱵᱩᱨᱩ ᱥᱮᱸᱫᱽᱨᱟ ᱵᱤᱱ ᱪᱟᱞᱟᱣ ᱞᱮᱱᱟ, ᱢᱟᱨᱟᱝᱤᱡ ᱜᱚ, ᱦᱩᱰᱤᱧᱤᱡ ᱵᱟᱭ ᱧᱮᱞᱚᱜ ᱠᱟᱱ᱾ ᱟᱫᱚᱭ ᱞᱟᱹᱭᱟᱭ ᱠᱟᱱᱟ, ᱡᱤᱞ ᱛᱮᱨᱟᱝ ᱛᱮᱨᱟᱝ, ᱵᱚᱦᱚᱜ ᱢᱟᱨᱟᱜ ᱛᱮᱨᱟᱝ ᱛᱮᱨᱟᱝ, ᱦᱩᱰᱤᱧᱤᱡ ᱟᱜ ᱠᱚᱲᱟᱢ ᱨᱮᱜᱮ ᱥᱟᱨ ᱯᱟᱲᱟᱣ᱾ ᱟᱭᱢᱟ ᱫᱚᱠᱚ ᱛᱩᱯᱩᱱᱟ, ᱡᱚᱥᱚᱜ ᱜᱮᱭᱟ᱾ ᱡᱚᱥᱚᱜ ᱜᱮᱭᱟ᱾ ᱟᱫᱚ ᱱᱤᱛᱚᱜ ᱫᱚ ᱛᱟᱨ ᱢᱟᱱᱮ ᱵᱟᱹᱲᱤᱡ ᱮᱱᱟ᱾ ᱟᱫᱚ ᱟᱵᱚ ᱢᱟ ᱪᱮᱫ ᱠᱚᱪᱚᱝ ᱛᱟᱦᱮᱱ ᱠᱟᱱ ᱠᱷᱟᱡ ᱵᱚᱱ ᱠᱩᱞ ᱟᱠᱚᱣᱟ᱾ ᱵᱟᱝ ᱥᱮᱫᱟᱭ ᱰᱟᱝ ᱨᱮ ᱛᱟᱭ ᱫᱷᱩᱛᱤ ᱫᱟᱹᱦᱲᱤ, ᱢᱟᱨᱟᱝᱤᱡ ᱜᱚ ᱯᱤᱴᱟᱨᱤ ᱨᱮ ᱡᱩᱨᱤ ᱛᱤᱨᱭᱳ, ᱢᱟᱨᱟᱝᱤᱡ ᱜᱚ, ᱦᱩᱰᱤᱧᱤᱡ ᱫᱚ ᱥᱮᱴᱮᱨ ᱠᱟᱛᱟᱭ ᱵᱮᱱ᱾ ᱛᱤᱱ ᱢᱟᱨᱟᱝ ᱠᱟᱛᱷᱟ ᱠᱟᱱᱟ᱾ ᱱᱤᱛᱚᱜ ᱢᱮᱱᱫᱟ, ᱥᱮᱴᱮᱨ ᱢᱟᱞᱤᱧ ᱥᱮᱴᱮᱨ ᱠᱟᱛᱟᱭ, ᱯᱟᱥᱮᱡ ᱵᱟᱹᱞᱤᱧ ᱛᱤᱭᱳᱜ᱾ ᱟᱹᱞᱤᱧ ᱪᱟᱞᱟᱜ ᱟᱹᱣᱨᱤ ᱪᱟᱞᱟᱜ ᱛᱮᱜᱮ᱾ ᱪᱟᱞᱟᱜ ᱨᱮᱜᱮ ᱥᱟᱹᱨᱫᱤ ᱥᱮᱸᱜᱮᱞ ᱮᱱ᱾ ᱱᱚᱣᱟ ᱠᱚ ᱮᱱᱛᱮᱫ ᱢᱤᱫᱴᱮᱡ ᱯᱤᱨᱤᱭᱚᱰ ᱨᱮᱭᱟᱜ, ᱦᱮᱸ? ᱵᱟᱝ? ᱮᱠᱫᱚᱢ, ᱮᱠᱫᱚᱢ᱾ ᱡᱚᱥ ᱠᱟᱛᱷᱟ ᱠᱟᱱ ᱜᱮᱭᱟ᱾ ᱡᱚᱥ ᱠᱟᱛᱷᱟ ᱠᱟᱱᱟ᱾ ᱟᱫᱚ ᱱᱚᱜᱼᱚᱭ ᱱᱚᱝᱠᱟᱱᱟᱜ ᱢᱤᱢᱤᱫ ᱜᱚᱴᱮᱡ ᱫᱚ ᱢᱚᱡᱽ ᱢᱚᱡᱽ ᱥᱮᱨᱮᱧ ᱢᱮᱱᱟᱜ ᱜᱮᱭᱟ᱾ ᱟᱫᱚ ᱥᱚᱦᱨᱟᱭ ᱨᱮᱭᱟᱜ ᱚᱠᱟᱴᱟᱜ ᱞᱟᱝ ᱢᱮᱱ ᱠᱟᱱᱟ, ᱥᱚᱦᱨᱟᱭ ᱠᱚ ᱢᱮᱛᱟᱜ ᱠᱟᱱᱟ᱾ ᱮᱠᱮᱱ ᱫᱩᱠ ᱨᱮᱭᱟᱜ ᱠᱟᱛᱷᱟ ᱜᱮᱠᱚ ᱥᱮᱨᱮᱧᱟ᱾ ᱢᱟᱱᱮ ᱦᱚᱯᱚᱱ ᱮᱨᱟ ᱢᱤᱥᱨᱟᱢ ᱱᱮᱣᱛᱟ ᱠᱮᱫᱮ ᱠᱷᱟᱡ ᱜᱚᱴᱟ ᱵᱚᱪᱷᱚᱨ ᱵᱟᱫᱮ ᱦᱮᱡ ᱮᱱᱟ, ᱫᱩᱠ ᱨᱮᱭᱟᱜ ᱜᱮᱠᱚ ᱥᱮᱨᱮᱧᱟ᱾ ᱢᱟᱱᱮ ᱨᱟᱹᱲ ᱚᱱᱟᱢ ᱧᱮᱞᱟ, ᱢᱟᱱᱮ ᱚᱠᱟᱴᱟᱜ ᱫᱩᱠ ᱢᱩᱴᱷᱟᱹᱱ ᱧᱚᱜ ᱜᱮ ᱟᱸᱡᱚᱢᱚᱜ ᱠᱟᱱᱟ᱾ ᱚᱠᱟᱴᱟᱜ ᱫᱚ ᱫᱚᱝ ᱨᱟᱹᱲ ᱨᱮ ᱚᱠᱟᱴᱟᱜ ᱫᱚ ᱦᱚᱲᱢᱚ ᱪᱤᱨᱜᱟᱹᱞᱚᱜ ᱠᱟᱱ, ᱥᱚᱨᱦᱟᱭ ᱨᱮᱫᱚ ᱚᱱᱠᱟ᱾ ᱚᱱᱟ ᱪᱤᱨᱜᱟᱹᱞ ᱛᱮᱫ ᱫᱚ ᱵᱟᱹᱱᱩᱜᱼᱟ᱾ ᱦᱮᱸ᱾ ᱟᱫᱚ ᱱᱚᱜᱼᱚᱭ ᱱᱚᱣᱟ ᱠᱚ ᱠᱟᱱᱟ ᱟᱵᱚᱣᱟᱜ ᱫᱚ ᱟᱹᱰᱤ ᱢᱚᱡᱽ ᱢᱚᱡᱽ ᱡᱤᱱᱤᱥ ᱢᱮᱱᱟᱜᱼᱟ ᱢᱤᱫᱴᱮᱱ᱾ ᱟᱫᱚ ᱱᱚᱜᱼᱚᱭ ᱮᱱᱛᱮᱫ, ᱢᱚᱡᱽ ᱢᱚᱡᱽ ᱢᱟ ᱢᱮᱱᱟᱜ ᱜᱮᱭᱟ᱾ ᱟᱫᱚ ᱱᱚᱜᱼᱚ ᱱᱚᱣᱟ ᱠᱚᱦᱚᱸ ᱵᱟᱹᱭ ᱵᱟᱹᱭ ᱛᱮ ᱢᱟᱹᱣᱛᱟᱹᱜ ᱠᱟᱱ ᱞᱮᱠᱟ ᱜᱮ ᱪᱟᱞᱟᱜ ᱠᱟᱱᱟ᱾ ᱴᱷᱤᱠ ᱠᱟᱱᱟ᱾ ᱢᱟᱹᱣᱛᱟᱹ ᱴᱷᱤᱠ ᱠᱟᱱᱟ ᱱᱟᱦᱟᱜ ᱵᱚᱞᱮ᱾ ᱟᱫᱚ ᱢᱟᱹᱣᱛᱟᱹ ᱨᱮᱭᱟᱜ ᱢᱚᱛᱞᱚᱵ ᱛᱮᱫᱚ ᱟᱵᱚᱣᱟᱜ ᱦᱚᱸ ᱫᱳᱥ ᱠᱟᱱᱟ᱾ ᱫᱳᱥ ᱢᱟ ᱮᱱᱛᱮ ᱟᱵᱚᱣᱟᱜ ᱦᱮᱱᱟᱜ ᱜᱮ, ᱮᱱᱛᱮ ᱚᱱᱟ ᱵᱟᱰᱟᱭ ᱡᱚᱝ᱾ ᱵᱟᱯᱞᱟ ᱨᱮ ᱟᱵᱚ ᱫᱚ ᱰᱮᱠ ᱵᱚᱱ ᱟᱹᱜᱩᱭᱮᱫ ᱠᱟᱱᱟ᱾ ᱚᱱᱟ ᱛᱚ ᱵᱟᱝ ᱠᱟᱱ ᱛᱟᱵᱚ ᱟᱵᱚᱣᱟᱜ᱾ ᱢᱮᱱᱠᱷᱟᱱ ᱟᱵᱚᱣᱟᱜ ᱫᱚ ᱛᱤᱱᱨᱮ ᱢᱟᱰᱣᱟ ᱦᱤᱞᱳᱜ ᱠᱷᱚᱡ ᱜᱮ ᱟᱵᱚᱨᱮᱱ ᱫᱚᱠᱚ ᱮᱱᱮᱡ ᱠᱟᱱᱟ ᱟᱹᱰᱤ ᱠᱟᱡᱟᱠ᱾ ᱛᱮᱦᱮᱧ ᱦᱚᱸ ᱨᱟᱹᱥᱠᱟᱹ ᱢᱮᱱᱟᱜᱼᱟ᱾ ᱢᱮᱱᱟᱜᱼᱟ᱾ ᱡᱟᱦᱟᱸ ᱛᱤᱱᱟᱹᱜ ᱯᱟᱲᱦᱟᱣ ᱟᱠᱟᱱ ᱮᱱᱛᱮ ᱮᱱᱮᱡ ᱥᱟᱱᱟᱭᱮᱭᱟ, ᱮᱱᱛᱮ ᱛᱤᱱᱨᱮ ᱡᱚᱢᱠᱟᱣ ᱞᱮᱱᱠᱷᱟᱡ᱾ ᱚᱱᱟ ᱛᱮᱜᱮ ᱛᱚ ᱚᱱᱟ ᱟᱭᱥᱚᱠᱥ ᱠᱷᱚᱡ ᱜᱮ ᱤᱭᱟᱹ ᱞᱮᱱᱟ, ᱚᱱᱟ ᱢᱤᱫᱴᱮᱡ ᱥᱮᱨᱮᱧ ᱱᱟᱦᱟᱜ᱾ ᱚ, ᱛᱩᱢᱫᱟᱜ ᱴᱟᱢᱟᱠ ᱨᱮᱫᱚ ᱪᱮᱫ ᱪᱚ ᱢᱮᱱᱟᱜ, ᱪᱮᱫ ᱪᱚ ᱵᱟᱹᱱᱩᱜ, ᱚᱱᱮ ᱚᱱᱟᱴᱟᱜ ᱥᱮᱨᱮᱧ᱾ ᱚ, ᱟᱪᱪᱷᱟ᱾ ᱵᱟᱹᱧ ᱫᱤᱥᱟᱹ ᱴᱷᱤᱠ᱾ ᱦᱟᱢᱟᱞ ᱛᱟᱦᱮᱱ ᱨᱮᱦᱚᱸ ᱜᱚᱜᱚᱜ ᱥᱟᱱᱟ᱾ ᱦᱮᱸ, ᱵᱟᱹᱧ ᱫᱤᱥᱟᱹ᱾ ᱚᱱᱟ ᱟᱹᱰᱤ ᱜᱷᱟᱹᱲᱤᱡ ᱵᱟᱫ ᱡᱟᱦᱟᱸ ᱞᱮᱠᱟᱛᱤᱧ ᱫᱤᱥᱟᱹ ᱠᱮᱫᱟ ᱱᱚᱣᱟ᱾ ᱚᱱᱟ ᱥᱮᱨᱮᱧ ᱯᱩᱨᱟᱹ ᱪᱮᱫ ᱞᱮᱠᱟ ᱪᱚ ᱱᱟᱦᱟᱜ, ᱱᱚᱣᱟ ᱮᱦᱚᱵ ᱛᱮᱫ ᱫᱚ ᱵᱚᱞᱮ ᱡᱟᱦᱟᱸ ᱞᱮᱠᱟᱛᱮ ᱚᱱᱟᱧ ᱫᱤᱥᱟᱹ ᱠᱮᱫᱟ, ᱚᱱᱮ ᱟᱹᱰᱤ ᱜᱷᱟᱹᱲᱤᱡ ᱛᱷᱤᱨ ᱠᱟᱛᱮ᱾ ᱢᱮᱱᱠᱷᱟᱱ ᱚᱱᱟ ᱯᱩᱨᱟᱹ ᱥᱮᱨᱮᱧ ᱵᱟᱹᱧ ᱫᱤᱥᱟᱹᱭᱮᱫᱟ᱾ ᱵᱚᱞᱮ ᱢᱟᱹᱫᱟᱹᱲᱤᱭᱟᱹ ᱫᱚ ᱛᱩᱢᱫᱟᱜ ᱪᱮᱴᱟᱜ ᱮ ᱟᱸᱡᱚᱢ ᱞᱮᱠᱷᱟᱡ ᱜᱮ ᱩᱱᱤ ᱫᱚᱭ ᱠᱷᱮᱧᱪᱮᱨ ᱩᱰᱩᱠᱚᱜ ᱠᱟᱱ ᱜᱮᱭᱟ ᱟᱨ ᱛᱩᱢᱫᱟᱜ ᱫᱚᱭ ᱜᱚᱜ ᱮᱫ ᱠᱟᱱ ᱜᱮᱭᱟ᱾ ᱚᱱᱠᱟ ᱞᱮᱠᱟᱜᱮ ᱱᱟᱪᱚᱱᱤᱭᱟᱹ ᱦᱚᱸ ᱵᱷᱤᱛᱨᱤ ᱚᱲᱟᱜ ᱨᱮ ᱢᱮᱱᱟᱭ ᱨᱮᱦᱚᱸ ᱡᱟᱦᱟᱸ ᱞᱮᱠᱟ ᱡᱩᱫᱤ ᱟᱸᱡᱚᱢ ᱛᱤᱭᱟᱹᱜ ᱠᱮᱫᱟ, ᱩᱱᱤ ᱠᱷᱮᱧᱪᱮᱨ ᱠᱟᱛᱮ ᱮᱱᱮᱡ ᱟᱠᱷᱲᱟ ᱨᱮᱜᱮ ᱦᱤᱡᱩᱜᱼᱟ᱾ ᱵᱚᱞᱮ ᱩᱱᱟᱹᱜ ᱜᱮ ᱟᱵᱚᱣᱟᱜ ᱱᱚᱣᱟ ᱥᱮᱨᱮᱧ ᱨᱮᱭᱟᱜ, ᱨᱩ ᱨᱮᱭᱟᱜ, ᱮᱱᱮᱡ ᱨᱮᱭᱟᱜ ᱱᱚᱣᱟ ᱤᱭᱟᱹ ᱢᱮᱱᱟᱜᱼᱟ, ᱥᱤᱵᱤᱞ᱾ ᱠᱟᱛᱷᱟ ᱠᱟᱱ ᱜᱮᱭᱟ᱾ ᱢᱮᱱᱠᱷᱟᱱ ᱱᱤᱛᱚᱜ ᱢᱟ ᱚᱱᱮ ᱵᱚᱱ ᱯᱷᱮᱨᱟᱣᱮᱫ ᱠᱟᱱᱟ ᱛᱚ, ᱟᱫᱚ ᱦᱟᱱᱮ ᱰᱮᱠ ᱯᱷᱮᱠ, ᱰᱮᱠ ᱯᱷᱮᱠ ᱫᱚ ᱱᱤᱛᱚᱜ ᱢᱟᱠᱚ ᱰᱤᱡᱮ᱾ ᱟᱫᱚ ᱵᱟᱹᱭ ᱵᱟᱹᱭ ᱛᱮ ᱱᱚᱜᱼᱚ ᱱᱚᱣᱟ ᱚᱠᱟᱴᱟᱜ ᱨᱮ ᱨᱟᱹᱥᱠᱟᱹ ᱵᱩᱡᱷᱟᱹᱜᱼᱟ, ᱨᱟᱹᱥᱠᱟᱹ ᱵᱷᱤᱡᱟᱹᱜᱼᱟ, ᱚᱱᱟ ᱫᱚ, ᱚᱱᱟ ᱠᱷᱚᱱ ᱫᱚᱵᱚᱱ ᱮᱱᱛᱮᱫ ᱠᱟᱨᱚᱱ ᱛᱮᱫ ᱫᱚ ᱠᱟᱱᱟ ᱛᱩᱢᱫᱟᱜ ᱨᱮᱭᱟᱜ ᱚᱠᱟᱴᱟᱜ ᱠᱩᱲᱤ ᱠᱚᱠᱚ ᱥᱮᱨᱮᱧᱮᱫ ᱠᱟᱱᱟ, ᱜᱟᱰᱟ ᱯᱟᱨᱚᱢ ᱢᱟᱹᱫᱟᱹᱲᱤᱭᱟᱹ ᱯᱚᱭᱥᱟ ᱯᱟᱧᱪᱟ ᱠᱟᱛᱮᱧ ᱟᱹᱜᱩ ᱞᱮᱫ ᱠᱤᱱ᱾ ᱱᱩᱠᱤᱱ ᱢᱟᱹᱫᱟᱹᱲᱤᱭᱟᱹ ᱛᱮᱫᱚ ᱵᱟᱹᱧ ᱱᱟᱪᱚᱱᱤᱭᱟ᱾ ᱫᱷᱩᱛᱤ ᱛᱟᱭᱱᱚᱢ ᱨᱮ ᱵᱟᱹᱠᱤᱱ ᱯᱷᱮᱫᱚᱜ, ᱚᱠᱟ ᱠᱚ ᱚᱱᱠᱟ᱾ ᱵᱚᱞᱮ ᱫᱷᱩᱛᱤ, ᱛᱤᱱᱨᱮ ᱫᱷᱩᱛᱤ, ᱢᱟᱱᱮ ᱛᱤᱱᱨᱮ ᱵᱟᱨᱭᱟ ᱛᱩᱢᱫᱟᱜ ᱟᱨ ᱴᱟᱢᱟᱠ ᱨᱮᱫᱚ ᱟᱫᱚ ᱫᱷᱩᱛᱤᱲᱤ ᱟᱸᱡᱚᱢᱚᱜᱼᱟ᱾ ᱦᱮᱸ? ᱡᱮᱞᱮᱠᱟ ᱰᱷᱚᱞ ᱠᱚ ᱨᱩᱭ ᱠᱷᱟᱡ ᱰᱮᱠ ᱰᱮᱠ, ᱢᱮᱱᱠᱷᱟᱱ ᱵᱟᱨᱭᱟ ᱠᱚ ᱨᱩᱭ ᱠᱷᱟᱡ ᱵᱲᱮᱠ ᱵᱲᱮᱠ ᱟᱸᱡᱚᱢᱚᱜᱼᱟ, ᱴᱟᱢᱟᱠ ᱠᱚ ᱱᱤᱭᱮᱛᱮ᱾ ᱟᱫᱚ ᱫᱷᱩᱛᱤᱲ ᱛᱟᱭᱱᱚᱢ ᱨᱮ, ᱟᱫᱚ ᱱᱤᱛᱚᱜ ᱫᱚ ᱫᱷᱩᱛᱤᱲ ᱯᱷᱮᱫ, ᱢᱤᱫᱴᱟᱝ ᱯᱷᱮᱫ, ᱫᱟᱜ ᱛᱟᱢ ᱫᱤᱸᱰᱤ ᱯᱷᱮᱫ, ᱯᱷᱮᱫ᱾ ᱱᱚᱜᱼᱚᱭ ᱱᱚᱣᱟ ᱞᱮᱸᱜᱟ ᱛᱤ ᱨᱮᱭᱟᱜ ᱚᱠᱟ ᱯᱷᱮᱫ ᱠᱟᱱ, ᱱᱟᱪᱚᱱᱤᱭᱟᱹ ᱫᱚ ᱚᱱᱟ ᱨᱮᱜᱮ, ᱟᱫᱚ ᱚᱱᱟ ᱯᱷᱮᱫ ᱨᱮᱜᱮ ᱠᱚ ᱤᱭᱟᱹ ᱞᱮᱱᱠᱷᱟᱡ, ᱚᱠᱟ ᱠᱚ ᱢᱮᱱᱟ, ᱵᱟᱨᱤᱧ ᱵᱟᱲᱮ ᱞᱩᱨᱩ ᱞᱮᱠᱷᱟᱡ, ᱤᱧ ᱵᱟᱹᱲᱤᱧ ᱥᱮᱨᱮᱧ ᱞᱮᱠᱷᱟᱡ, ᱦᱮᱸ, ᱤᱧᱟᱹᱜ ᱠᱟᱥᱳ ᱵᱤᱫᱞᱟᱹᱭ ᱵᱤᱫᱞᱟᱹᱭ᱾ ᱟᱫᱚ ᱱᱚᱜᱼᱚᱭ ᱛᱤᱱ ᱨᱮᱜᱮ ᱫᱷᱟᱹᱨᱛᱤ ᱨᱮ ᱯᱷᱮᱰ ᱞᱮᱠᱷᱟᱡ ᱱᱩᱠᱩᱣᱟᱜ ᱮᱱᱮᱡ ᱨᱮᱭᱟᱜ ᱚᱠᱟᱴᱟᱜ ᱫᱚ ᱤᱭᱟᱹ ᱠᱟᱱ, ᱠᱟᱥᱳ ᱦᱤᱞᱟᱹᱜ ᱠᱟᱱ ᱮᱱᱛᱮ ᱵᱤᱫᱞᱟᱹᱭᱚᱜ ᱛᱟᱠᱚᱣᱟ᱾ ᱟᱨ ᱚᱱᱟ ᱦᱚᱲᱢᱚ ᱮᱥᱮ ᱮᱱᱮᱡ ᱫᱚ ᱱᱚᱝᱠᱟ ᱫᱚ ᱛᱤᱸᱜᱩ ᱫᱚ ᱵᱟᱝ, ᱦᱚᱲᱢᱚ ᱨᱮᱭᱟᱜ ᱢᱤᱫᱴᱮᱱ ᱞᱤᱠᱤᱨ ᱠᱚ ᱩᱰᱩᱝᱟ, ᱚᱠᱟᱴᱟᱜ ᱫᱚ ᱠᱚᱫᱚᱨ ᱵᱚᱱ ᱢᱮᱛᱟᱜ ᱠᱟᱱ᱾ ᱤᱱᱟᱹᱜ ᱛᱮᱜᱮᱢ ᱵᱩᱡᱷᱟᱹᱣᱟ ᱮᱱᱛᱮ ᱩᱱᱤ ᱠᱚᱫᱚᱨᱮ ᱮᱱᱮᱡ ᱟᱨ ᱛᱩᱢᱫᱟᱜ ᱨᱮ ᱢᱤᱞᱟᱹᱣ ᱮᱱ ᱛᱟᱭ, ᱥᱟᱵᱚᱜ ᱥᱟᱱᱟᱭᱮ ᱜᱮᱭᱟ᱾ ᱟᱨ ᱨᱩᱨᱩ ᱦᱚᱲ ᱦᱚᱸ ᱛᱚ ᱤᱧ ᱦᱚᱧ ᱨᱩ ᱞᱟᱹᱜᱤᱫ᱾ ᱩᱱᱤ ᱦᱚᱸ ᱩᱱᱤᱭᱟᱜ ᱠᱚᱫᱚᱨᱮ ᱧᱮᱞ ᱞᱮᱠᱷᱟᱱ ᱱᱩᱭ ᱦᱚᱸ ᱮᱠᱫᱚᱢ᱾ ᱟᱨ ᱱᱟᱦᱟᱜ ᱛᱤᱱ ᱨᱮᱱᱟᱜ ᱧᱮᱞ ᱢᱮ, ᱱᱚᱣᱟ ᱦᱟᱨᱢᱳᱱᱤᱭᱟᱢ ᱟᱨ ᱠᱩᱲᱤᱭᱟᱜ ᱥᱮᱨᱮᱧ ᱟᱨ ᱦᱟᱨᱢᱳᱱᱤ ᱨᱮ ᱢᱤᱞᱟᱹᱜ ᱠᱟᱱᱟ, ᱛᱩᱢᱫᱟᱜ ᱨᱮ ᱨᱤᱫᱚᱢ ᱚᱠᱟᱴᱟᱜ ᱫᱚ ᱢᱤᱞᱟᱹᱜ᱾ ᱮᱱᱛᱮᱧ ᱞᱟᱹᱭᱟᱢ ᱠᱟᱱᱟ, ᱧᱮᱧᱮᱞ ᱦᱚᱲ ᱛᱩᱫ ᱠᱚ, ᱢᱟᱱᱮ ᱜᱤᱫᱽᱨᱟᱹ ᱮᱸᱜᱟᱛ ᱦᱚᱲ ᱦᱚᱸ ᱵᱟᱭ ᱮᱱᱮᱡ ᱨᱮᱦᱚᱸ ᱜᱤᱫᱽᱨᱟᱹ ᱦᱚᱵᱚᱨ ᱠᱟᱛᱮ ᱧᱮᱞ ᱥᱮᱛᱟᱜ ᱩᱛᱟᱹᱨᱟᱭ᱾ ᱟᱨ ᱱᱚᱝᱠᱟᱱᱟᱜ ᱨᱮᱫᱚ ᱛᱤᱱᱨᱮ ᱡᱚᱢᱠᱟᱜᱼᱟ, ᱵᱚᱞᱮ ᱜᱤᱫᱽᱨᱟᱹ ᱦᱮᱣᱤᱡ ᱦᱚᱸᱭ ᱵᱚᱞᱮᱭ ᱥᱟᱵᱚᱜ ᱜᱮᱭᱟ᱾ ᱥᱟᱵᱚᱜᱼᱟᱭ᱾ ᱟᱫᱚ ᱮᱱ ᱨᱮᱦᱚᱸ ᱚᱱᱠᱟᱱᱟᱜ ᱫᱚ ᱪᱟᱵᱟᱭᱮᱱᱟ᱾ ᱥᱮᱫᱟᱭ ᱫᱚ ᱯᱷᱟᱹᱥᱛᱩ ᱧᱚᱜ ᱦᱚᱸᱵᱚᱱ ᱛᱟᱦᱮᱱ ᱠᱟᱱ ᱛᱟᱦᱮᱸ ᱠᱟᱱᱛᱮ, ᱜᱚᱴᱟ ᱞᱟᱝᱪᱟᱨᱟᱭ ᱯᱮᱴᱮᱡ ᱠᱩᱲᱤ ᱠᱚᱦᱚᱸ ᱥᱮᱨᱮᱧ ᱠᱚ ᱵᱮᱱᱟᱣᱮᱫ ᱛᱟᱦᱮᱸ ᱠᱟᱱᱟ, ᱵᱟᱨᱮᱛ ᱠᱚᱲᱟ ᱠᱚ ᱦᱤᱡᱩᱜᱼᱟ ᱱᱟ, ᱥᱮ ᱵᱟᱹᱨᱭᱟᱹᱛ ᱠᱚ ᱱᱚᱝᱠᱟ ᱵᱚᱱ ᱚᱬᱮ, ᱚᱱᱠᱟ ᱠᱚ ᱛᱚᱨᱡᱚᱢᱟᱭᱮᱫ ᱛᱟᱦᱮᱸ ᱠᱟᱱᱟ᱾ ᱟᱨ ᱢᱚᱡᱽ ᱢᱚᱡᱽ ᱩᱱᱠᱩ ᱚᱞᱚᱜ ᱯᱟᱲᱦᱟᱜ ᱵᱟᱠᱚ ᱛᱟᱦᱮᱸ ᱠᱟᱱ ᱨᱮᱦᱚᱸ ᱱᱩᱱᱟᱹᱜ ᱢᱚᱡᱽ ᱢᱚᱡᱽ ᱛᱚᱨᱡᱚᱢᱟ ᱛᱟᱦᱮᱸ ᱠᱟᱱᱟ᱾ ᱫᱟᱲᱮᱭᱟᱜ ᱠᱟᱱ ᱛᱟᱦᱮᱸ᱾ ᱟᱹᱰᱤ ᱢᱚᱡᱽ ᱢᱚᱡᱽ ᱛᱚᱨᱡᱚᱢᱟ ᱛᱟᱦᱮᱸ ᱠᱟᱱᱟ ᱮᱠᱟᱞᱛᱮ᱾ ᱢᱮᱱᱠᱷᱟᱱ ᱱᱤᱛᱚᱜ ᱢᱟ ᱮᱱᱛᱮᱫ ᱟᱫᱚ ᱛᱚᱨᱡᱚᱢᱟ ᱦᱚᱸ ᱵᱟᱹᱱᱩᱜᱼᱟ, ᱟᱨ ᱠᱚᱲᱟ ᱠᱚᱦᱚᱸ ᱯᱷᱤᱫᱤᱲᱤ ᱦᱚᱸᱠᱚ ᱦᱤᱲᱤᱧᱮᱫ ᱠᱟᱱᱟ᱾ ᱪᱮᱫ ᱚᱱᱟ ᱜᱚᱡ ᱦᱟᱨᱛᱟ ᱫᱚᱢ ᱡᱚᱴᱮᱫ ᱵᱟᱲᱟᱭᱟ? ᱢᱮᱱᱠᱷᱟᱱ ᱚᱱᱟᱨᱮ ᱟᱹᱰᱤ ᱢᱟᱨᱟᱝ ᱡᱚᱴᱮᱫ ᱫᱚ ᱜᱚᱡ ᱦᱟᱨᱛᱟ ᱫᱚ ᱯᱷᱩᱴᱵᱚᱞ ᱠᱷᱮᱞ ᱨᱮᱱᱟᱜ᱾ ᱚᱱᱟ ᱦᱚᱸ ᱢᱤᱫᱴᱮᱡ ᱜᱚᱡ ᱦᱟᱨᱛᱟ ᱠᱟᱱ ᱜᱮᱭᱟ᱾ ᱜᱚᱡ ᱦᱟᱨᱛᱟ ᱠᱟᱱ᱾ ᱪᱮᱫᱟᱜ ᱮᱢ ᱠᱚᱞᱥᱟ ᱵᱟᱲᱟᱭᱟ? ᱚᱱᱟᱢ ᱠᱷᱩᱫᱟᱹᱣ ᱵᱟᱲᱟᱭᱮᱫ ᱠᱟᱱ᱾ ᱚᱱᱟᱢ ᱠᱷᱩᱫᱟᱹᱣ ᱵᱟᱲᱟᱭᱟ᱾ ᱟᱨ ᱱᱚᱣᱟ ᱫᱚ ᱟᱨᱦᱚᱸᱢ ᱞᱟᱡᱟᱜ ᱠᱟᱱᱟ᱾ ᱟᱫᱚ ᱱᱚᱣᱟ ᱢᱮᱱᱠᱷᱟᱱ ᱚᱠᱟᱴᱟᱜ ᱨᱮᱭᱟᱜ ᱚᱠᱟᱴᱟᱜ ᱨᱤᱫᱚᱢ ᱢᱮᱱᱟᱜᱼᱟ, ᱦᱮᱸ, ᱚᱱᱟ ᱫᱚ ᱮᱴᱟᱜᱟᱜ ᱨᱮᱫᱚ ᱵᱟᱹᱱᱩᱜᱼᱟ, ᱦᱚᱲᱟᱜ ᱛᱩᱢᱫᱟᱜ ᱨᱮᱜᱮ ᱢᱮᱱᱟᱜᱼᱟ᱾ ᱛᱩᱢᱫᱟᱜ ᱢᱟ ᱟᱭᱢᱟ ᱢᱮᱱᱟᱜᱼᱟ, ᱱᱮᱯᱟᱞᱤ ᱠᱚᱣᱟᱜ ᱦᱚᱸ ᱱᱩᱠᱩ ᱨᱩᱢᱵᱟ ᱫᱩᱫᱩᱢ ᱫᱩᱫᱩᱢ ᱫᱩᱫᱩᱢ᱾ ᱢᱮᱱᱠᱷᱟᱱ ᱦᱚᱲᱟᱜ ᱨᱮᱫᱚ ᱚᱠᱟᱴᱟᱜ ᱴᱟᱲᱟᱝ ᱩᱰᱩᱝᱚᱜ ᱠᱟᱱᱟ, ᱚᱱᱟ ᱫᱚ ᱵᱟᱹᱱᱩᱜᱼᱟ᱾ ᱱᱚᱜᱼᱚᱭ ᱱᱚᱣᱟ ᱰᱷᱚᱞ ᱦᱚᱸ, ᱨᱟᱦᱟᱲ ᱠᱚᱨᱮ ᱫᱚ ᱚᱱᱟ ᱠᱟᱛᱷᱟ ᱫᱚ ᱵᱟᱭ ᱩᱰᱩᱝ ᱫᱟᱲᱮᱭᱟᱜᱼᱟ᱾ ᱨᱟᱦᱟᱲ ᱢᱟ ᱮᱱᱛᱮ ᱪᱮᱴᱮ ᱯᱮᱴᱮ, ᱪᱮᱴᱮ ᱯᱮᱴᱮ ᱚᱱᱟ ᱫᱚ᱾ ᱢᱮᱱᱠᱷᱟᱱ ᱚᱠᱟᱴᱟᱜ ᱠᱟᱱᱟ ᱨᱟᱦᱟᱲ ᱰᱷᱚᱞ ᱨᱮᱭᱟᱜ ᱚᱠᱟ ᱫᱚ ᱴᱟᱢᱟᱠ ᱛᱮ ᱩᱞᱴᱟᱹᱣ ᱫᱟᱲᱮᱭᱟᱜ ᱠᱟᱱᱟ᱾ ᱟᱫᱚ ᱚᱱᱮ ᱚᱱᱟ ᱚᱠᱟᱴᱟᱜ ᱫᱚ ᱱᱟᱹᱴᱩᱣᱟᱹ ᱠᱚᱣᱟᱜ ᱠᱟᱛᱷᱟ ᱠᱟᱱ᱾ ᱛᱮᱦᱮᱧ ᱢᱟ ᱰᱷᱚᱞ ᱟᱸᱡᱚᱢ ᱛᱮᱜᱮ ᱢᱮᱱᱮᱫ ᱠᱟᱱᱟ, ᱱᱤᱛᱚᱜ ᱫᱚ ᱵᱟᱹᱨᱭᱟᱹᱛ ᱠᱚ ᱥᱮᱴᱮᱨᱮᱱᱟ ᱥᱮ ᱱᱤᱛᱚᱜ ᱫᱚ ᱢᱟᱰᱣᱟ ᱠᱚ ᱡᱟᱜᱟᱣ ᱠᱟᱱᱟ᱾ ᱰᱷᱚᱞ ᱨᱮᱭᱟᱜ ᱟᱲᱟᱝ ᱟᱸᱡᱚᱢ ᱛᱮᱜᱮ ᱫᱟᱜ ᱠᱚ ᱵᱟᱯᱞᱟᱭ ᱠᱟᱱᱟ᱾ ᱰᱷᱚᱞ ᱨᱮᱭᱟᱜ ᱟᱲᱟᱝ ᱛᱮᱜᱮ ᱠᱚ ᱥᱤᱸᱫᱽᱨᱟᱹ ᱫᱟᱱᱚᱜ ᱠᱟᱱᱟ᱾ ᱰᱷᱚᱞ ᱨᱮᱭᱟᱜ ᱟᱲᱟᱝ ᱛᱮᱜᱮ ᱱᱤᱛᱚᱜ ᱫᱚᱠᱚ ᱢᱮᱱᱮᱫ ᱠᱟᱱᱟ, ᱜᱤᱰᱤ ᱪᱩᱢᱟᱹᱲᱟᱜ ᱠᱟᱱᱟ᱾ ᱵᱟᱹᱱᱩᱜᱼᱟ ᱱᱚᱝᱠᱟ? ᱵᱚᱞᱮ ᱡᱟᱦᱟᱸ ᱛᱤᱱᱟᱹᱜ ᱥᱟᱺᱜᱤᱧ ᱨᱮ ᱦᱩᱭᱩᱜ ᱠᱟᱱ, ᱚᱱᱟ ᱡᱩᱫᱤ ᱟᱸᱡᱚᱢ ᱦᱤᱡᱩᱜ ᱠᱟᱱ ᱠᱷᱟᱱ, ᱦᱮᱸ, ᱵᱟᱝ, ᱚᱱᱛᱮ ᱦᱟᱱᱮ ᱠᱚ ᱫᱩᱲᱩᱵ ᱮᱱᱟ, ᱦᱮᱸ, ᱜᱤᱰᱤ ᱪᱩᱢᱟᱹᱲᱟ ᱠᱚ ᱫᱩᱲᱩᱵ ᱦᱮᱸ, ᱜᱤᱰᱤ ᱪᱩᱢᱟᱹᱲᱟ, ᱢᱟ ᱫᱮᱞᱟ ᱵᱚᱱ᱾ ᱟᱫᱚ ᱠᱚ ᱫᱩᱲᱩᱵ ᱠᱮᱫ ᱠᱤᱱᱟ ᱠᱚ᱾ ᱤᱱᱟᱹ ᱛᱮᱜᱮ ᱠᱚ ᱤᱭᱟᱹ᱾ ᱦᱟᱹᱛ, ᱡᱮᱢᱚᱱ ᱦᱟᱱᱮ ᱥᱤᱸᱫᱽᱨᱟᱹ ᱫᱟᱱ ᱠᱚ ᱮᱦᱚᱵ ᱠᱟᱫᱟ ᱚᱱᱛᱮ᱾ ᱰᱷᱚᱞ ᱟᱸᱡᱚᱢ ᱛᱮᱜᱮ ᱰᱷᱚᱞ ᱟᱸᱡᱚᱢ ᱛᱮᱜᱮᱭ ᱞᱟᱹᱭᱮᱫ ᱠᱟᱱᱟ, ᱱᱤᱛᱚᱜ ᱫᱚ ᱪᱮᱫ ᱪᱤᱠᱟᱹᱜ ᱠᱟᱱᱟ ᱢᱮᱱᱛᱮ᱾ ᱛᱚ, ᱱᱚᱜᱼᱚᱭ ᱱᱚᱝᱠᱟ ᱠᱚᱣᱟᱜ ᱢᱤᱢᱤᱫ ᱜᱚᱴᱮᱡ ᱟᱵᱚᱣᱟᱜ ᱫᱚ ᱤᱭᱟᱹ ᱢᱮᱱᱟᱜᱼᱟ᱾ ᱱᱮᱛᱟᱨᱟᱜ ᱨᱟᱦᱟᱲ ᱢᱟ ᱟᱛᱮ ᱚᱱᱟ ᱜᱩᱝᱲᱟᱹ ᱜᱩᱝᱲᱟᱹᱧ ᱟᱸᱡᱚᱢᱟ᱾ ᱱᱚᱣᱟ ᱤᱭᱟᱹ ᱛᱮᱜᱮ ᱜᱩᱝᱲᱟᱹ ᱜᱩᱝᱲᱟᱹᱧ ᱟᱸᱡᱚᱢᱟ ᱥᱮᱧ ᱢᱮᱱᱮᱫ ᱠᱟᱱᱟ᱾ ᱞᱟᱦᱟ ᱛᱮᱫᱚ ᱨᱟᱦᱟᱲ ᱦᱚᱸ, ᱰᱷᱚᱞ ᱫᱚ ᱱᱤᱛ ᱦᱚᱸ ᱢᱮᱱᱟᱜ ᱜᱮᱭᱟ ᱤᱱᱠᱟᱹ ᱜᱮ, ᱢᱚᱛᱞᱚᱵ, ᱨᱟᱦᱟᱲ ᱫᱚ ᱯᱷᱮᱨᱟᱣ ᱟᱠᱟᱱᱟ᱾ ᱪᱮᱫ ᱞᱮᱠᱟ ᱯᱷᱮᱨᱟᱣ ᱟᱠᱟᱱᱟ? ᱨᱟᱦᱟᱲ ᱫᱚ ᱱᱮᱛᱟᱨ ᱫᱚ ᱚᱱᱟ ᱦᱟᱨᱛᱟ ᱫᱚ ᱵᱟᱹᱱᱩᱜᱼᱟ᱾ ᱚᱱᱟ ᱢᱤᱫ ᱞᱮᱠᱟᱱ, ᱚᱱᱟ ᱯᱷᱳᱱ ᱞᱮᱠᱟᱱᱟᱜ, ᱚᱱᱟ ᱛᱮᱫᱚ, ᱚᱱᱟ ᱫᱚ ᱪᱮᱴᱮᱝ, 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 ᱢᱟᱱᱮ ᱚᱱᱟ ᱫᱚ ᱵᱟᱝ ᱩᱞᱴᱟᱹᱜᱼᱟ᱾ ᱢᱮᱱᱠᱷᱟᱱ ᱯᱟᱹᱦᱤᱞ ᱫᱚ ᱮᱱᱛᱮᱫ ᱦᱟᱨᱛᱟ ᱨᱮᱭᱟᱜ ᱠᱚ ᱵᱮᱵᱚᱦᱟᱨᱮᱫ ᱠᱟᱱ ᱛᱟᱦᱮᱸ ᱠᱟᱱ ᱜᱮᱭᱟ ᱛᱚ, ᱚᱱᱟ ᱫᱚ ᱟᱹᱰᱤ ᱢᱚᱡᱽ ᱩᱞᱴᱟᱹᱜ ᱠᱟᱱ ᱛᱟᱦᱮᱸ ᱠᱟᱱᱟ ᱥᱮ ᱵᱩᱡᱷᱟᱹᱣ ᱧᱟᱢᱚᱜ ᱠᱟᱱ ᱛᱟᱦᱮᱸ ᱠᱟᱱᱟ ᱥᱟᱺᱜᱤᱧ ᱠᱷᱚᱱ ᱜᱮ᱾ ᱟᱨ ᱞᱟᱦᱟ ᱛᱮᱭᱟᱜ ᱫᱚ ᱜᱩᱞᱟᱹᱴ ᱟᱸᱡᱚᱢᱚᱜ ᱠᱟᱱ ᱛᱟᱦᱮᱸ ᱠᱟᱱᱟ, ᱟᱨ ᱱᱮᱛᱟᱨᱟᱜ ᱫᱚ ᱞᱩᱛᱩᱨ ᱨᱮ ᱮᱠᱫᱚᱢ ᱚᱱᱟ ᱨᱮᱨᱮᱧ ᱠᱚ ᱨᱟᱜᱽ ᱞᱮᱠᱟ ᱟᱸᱡᱚᱢᱚᱜᱼᱟ᱾ ᱱᱚᱜᱼᱚ ᱱᱚᱣᱟ ᱟᱹᱰᱤ ᱢᱟᱨᱟᱝ ᱯᱷᱟᱨᱟᱠ ᱛᱤᱸᱜᱩ ᱟᱠᱟᱱᱟ᱾ ᱱᱚᱰᱮ ᱢᱤᱫᱴᱮᱡ ᱢᱤᱭᱩᱡᱤᱠᱟᱞ ᱫᱚᱠᱟᱱ ᱢᱮᱱᱟᱜᱼᱟ, ᱨᱟᱦᱟᱲ ᱠᱚᱦᱚᱸ ᱠᱚ ᱟᱹᱠᱷᱨᱤᱧᱟ᱾ ᱟᱫᱚᱧ ᱢᱮᱛᱟ ᱫᱮᱭᱟ, "ᱡᱩᱨᱤ ᱰᱷᱚᱞ ᱤᱧ ᱫᱚ ᱡᱟᱹᱨᱩᱲ᱾" ᱟᱫᱚ ᱨᱟᱦᱟᱲ ᱢᱟᱠᱚ ᱵᱟᱱᱟᱢᱮᱫ ᱠᱟᱱ ᱠᱚ ᱴᱮᱲᱮ ᱴᱮᱯᱚ, ᱩᱱᱠᱩ ᱢᱟ ᱢᱤᱫ ᱥᱮᱫ ᱠᱚ ᱨᱩᱭᱟ, ᱱᱟᱛᱮ ᱢᱟ ᱛᱟᱦᱮᱱ ᱠᱟᱱᱟ ᱠᱟᱹᱞᱤ᱾ ᱟᱫᱚ ᱤᱧ ᱫᱩᱧ ᱢᱮᱛᱟᱣ ᱫᱮᱭᱟ, "ᱤᱧ ᱫᱚ ᱚᱱᱟ ᱨᱟᱦᱟᱲ ᱫᱚ ᱵᱟᱝ, ᱩᱱᱠᱩ ᱰᱷᱳᱞᱠᱟ ᱟᱸᱡᱚᱢ ᱠᱟᱫᱟᱢ ᱟᱹᱫᱤᱵᱟᱹᱥᱤ, ᱚᱠᱟᱴᱟᱜ ᱫᱚᱠᱚ ᱛᱤ ᱛᱮ ᱛᱟᱭᱱᱚᱢ ᱥᱮᱫ ᱛᱮᱠᱚ ᱫᱟᱞᱮᱫ ᱠᱟᱱᱟ᱾ ᱚᱱᱟ ᱨᱮᱭᱟᱜ ᱵᱟᱨᱭᱟ ᱡᱩᱲᱤ ᱛᱮᱠᱚ ᱵᱲᱮᱠ ᱛᱟᱝ, ᱵᱲᱮᱠ ᱛᱟᱝ, ᱵᱲᱮᱠ ᱛᱟᱝ, ᱛᱟᱝ, ᱰᱮᱛᱟ ᱴᱮᱠᱮ ᱴᱮᱠᱮ ᱛᱟ᱾ ᱟᱫᱚᱧ ᱢᱮᱱᱫᱟ, ᱨᱟᱦᱟᱲ ᱠᱷᱚᱡ ᱫᱚ नहीं निकलते, वो गोद नहीं निकलेगा। ᱚᱱᱟ ᱚᱠᱟ ᱠᱟᱛᱷᱟ ᱢᱮᱱᱟᱜᱼᱟ, ᱚᱱᱠᱟᱱᱟᱜ ᱫᱚ, ᱚᱱᱠᱟᱱᱟᱜ ᱠᱟᱴ ᱜᱮ ᱦᱩᱭᱩᱜᱼᱟ᱾ ᱚᱱᱟ ᱠᱷᱚᱞᱟᱣ ᱨᱮᱭᱟᱜ ᱢᱤᱫᱴᱮᱡ ᱛᱟᱹᱨᱤᱠᱟ ᱢᱮᱱᱟᱜᱼᱟ᱾ ᱵᱚᱞᱮ ᱱᱚᱣᱟ ᱨᱟᱦᱟᱲᱤᱧ ᱵᱟᱱᱟᱢᱟᱢ ᱨᱮᱦᱚᱸ, ᱚᱱᱠᱟ ᱫᱚ ᱵᱟᱝ ᱩᱴᱠᱟᱹᱜᱼᱟ᱾ ᱚᱱᱟ ᱟᱯᱮᱭᱟᱜ ᱚᱠᱟᱴᱟᱜ ᱮᱢ ᱞᱟᱹᱭᱮᱫ ᱠᱟᱱ, ᱚᱱᱟ ᱨᱤᱫᱚᱢ ᱫᱚ ᱵᱟᱝ ᱦᱤᱡᱩᱜᱼᱟ᱾ ᱜᱚᱫ ᱫᱚ ᱵᱟᱝ ᱩᱰᱩᱝᱚᱜᱼᱟ᱾ उसका इसे थोड़ा लंबा होता, ᱟᱨ ᱱᱚᱣᱟ ᱫᱚ ᱱᱚᱜᱼᱚᱭ ᱱᱚᱣᱟ ᱫᱚ ᱠᱷᱟᱴᱚ ᱜᱮᱭᱟ᱾ ᱦᱮᱸ, ᱟᱨ ᱚᱱᱟ ᱫᱚ ᱢᱤᱫ ᱥᱮᱫ ᱫᱚ ᱯᱟᱛᱞᱟ ᱢᱟᱪᱷᱟ ᱤᱭᱟᱹ ᱦᱩᱭᱩᱜ ᱠᱟᱱᱟ, ᱚᱠᱟᱴᱟᱜ ᱫᱚ ᱱᱟᱛᱮ ᱠᱩᱴᱟᱹᱢᱟᱜ ᱫᱚ ᱢᱚᱴᱟ ᱜᱮᱭᱟ, ᱢᱚᱴᱟ ᱜᱮᱭᱟ᱾ ᱱᱚᱛᱮ ᱫᱚ ᱵᱤᱲᱤ ᱛᱟᱝ ᱛᱟᱝ, ᱫᱤᱲᱤ ᱛᱟᱝ ᱛᱟᱝ ᱛᱟᱝ, ᱫᱟᱰᱮ ᱛᱟᱝ, ᱱᱚᱜᱼᱚᱭ ᱱᱚᱣᱟ ᱠᱚ ᱫᱚ ना, इसे तो नहीं होगा भाई। उसका अलग होता है। इसे थोड़ा लंबा होगा उसको। ᱮᱱᱠᱷᱟᱱ ᱱᱚᱣᱟ ᱜᱚᱫ ᱫᱚ ᱡᱟᱦᱟᱸ ᱞᱮᱠᱟ ᱜᱮ ᱮᱱᱛᱮ ᱤᱧ ᱵᱟᱱᱟᱣ ᱨᱮᱦᱚᱸ, ᱚᱱᱟ ᱜᱚᱫ ᱫᱚ ᱵᱟᱝ ᱩᱰᱩᱝᱚᱜ ᱛᱟᱢᱟ᱾ ᱱᱮᱛᱟᱨᱟᱜ ᱫᱚ ᱮᱱᱛᱮᱫ ᱱᱚᱜᱼᱚᱭ ᱠᱚ ᱵᱮᱱᱟᱣᱮᱫ ᱠᱟᱱ, ᱱᱚᱣᱟ ᱫᱚ ᱤᱭᱟᱹ ᱜᱮᱭᱟ, ᱠᱷᱟᱴᱚ ᱧᱚᱜ ᱜᱮᱭᱟ᱾ ᱯᱨᱟᱭ ᱞᱟᱦᱟᱛᱮ ᱪᱮᱫ ᱞᱮᱠᱟ ᱡᱤᱞᱤᱧ ᱧᱚᱜ ᱛᱟᱦᱮᱸ ᱠᱟᱱᱟ, ᱚᱱᱠᱟ ᱫᱚ ᱵᱟᱹᱱᱩᱜ᱾ ᱟᱫᱚ ᱯᱟᱹᱦᱤᱞ ᱚᱠᱟᱴᱟᱜ ᱠᱟ ᱰᱚᱢ ᱠᱚᱣᱟᱜ ᱥᱟᱡᱟᱣ ᱮᱱᱛᱮ, ᱤᱧ ᱦᱚᱧ ᱥᱟᱡᱟᱣ ᱵᱟᱲᱟᱣ ᱠᱟᱱᱟ᱾ ᱦᱚᱲ ᱛᱟᱭᱱᱚᱢ ᱨᱮᱫᱚᱧ ᱨᱩ ᱵᱟᱲᱟᱣ ᱠᱟᱱᱟ᱾ ᱟᱨ ᱰᱚᱞ ᱨᱮᱭᱟᱜ ᱴᱟᱢᱟᱠ ᱫᱚ ᱤᱧ ᱫᱚ ᱟᱹᱰᱤ ᱪᱮᱦᱨᱟᱧ ᱨᱩ ᱫᱟᱲᱮᱭᱟᱜᱼᱟ᱾ ᱴᱟᱢᱟᱠ ᱫᱚ ᱟᱪᱪᱷᱟ ᱟᱹᱰᱤ ᱠᱟᱵᱤᱞᱤᱭᱟᱛ ᱠᱟᱱᱟ᱾ ᱩᱱᱤ ᱰᱷᱚᱞ ᱵᱟᱞᱟ ᱦᱚᱸ ᱮᱱᱛᱮ ᱰᱷᱚᱢ ᱫᱚ ᱵᱟᱠᱚ ᱩᱴᱠᱟᱹᱣ ᱫᱟᱲᱮᱭᱟᱜᱼᱟ, ᱟᱢ ᱫᱚ ᱴᱟᱢᱟᱠ ᱛᱮᱜᱮᱢ ᱴᱟᱢᱟᱠ ᱛᱮᱜᱮᱢ ᱩᱞᱴᱟᱹᱣᱮᱫ ᱠᱟᱱᱟ᱾ ᱩᱞᱴᱟᱹᱣ ᱫᱟᱲᱮᱭᱟᱜᱼᱟ᱾ ᱵᱚᱞᱮ ᱤᱧ ᱛᱤᱱᱨᱮ ᱴᱟᱢᱟᱠ ᱨᱩᱭ ᱠᱷᱟᱱ ᱰᱷᱚᱢ ᱵᱟᱞᱟ ᱦᱚᱸ ᱤᱧ ᱴᱷᱮᱡ ᱮᱱᱛᱮ ᱠᱚᱪᱮᱜᱼᱟ᱾ ᱟᱨ ᱤᱧ ᱴᱷᱮᱡ ᱛᱤᱛᱟᱝ ᱛᱤᱛᱟᱝ ᱫᱟᱰᱮᱠ ᱛᱤᱛᱟᱝ ᱛᱤᱛᱟᱝ᱾ ᱦᱮᱸ, ᱟᱨ ᱤᱧ ᱦᱚᱸ ᱦᱤᱞᱟᱹᱣ ᱠᱟᱛᱮ ᱛᱤ, ᱩᱱᱤ ᱰᱷᱚᱞ ᱵᱟᱞᱟ ᱦᱚᱸ ᱮᱱᱛᱮ ᱦᱤᱞᱟᱹᱣ ᱦᱩᱭᱩᱜ ᱛᱟᱭᱟ᱾ ᱱᱮᱛᱟᱨ ᱫᱚ ᱡᱮᱢᱚᱱ ᱱᱚᱜᱼᱚ ᱱᱚᱣᱟ ᱤᱭᱟᱹ ᱠᱚ ᱮᱱᱛᱮᱫ ᱞᱟᱦᱟ ᱛᱮᱫᱚ ᱰᱷᱮᱨ ᱧᱮᱞᱚᱜ ᱠᱟᱱ ᱛᱟᱦᱮᱸ ᱠᱟᱱᱟ, ᱨᱟᱹᱦᱤ ᱠᱩᱲᱠᱩᱲᱤ, ᱱᱚᱣᱟ ᱠᱚ ᱵᱟᱸᱫᱟᱱ ᱵᱷᱮᱲ᱾ ᱱᱮᱛᱟᱨ ᱫᱚ ᱚᱠᱚᱨ? ᱤᱧᱟᱹᱜ ᱤᱭᱟᱹ ᱨᱮᱫᱚ ᱢᱤᱫ ᱫᱚᱢᱤᱧ ᱧᱮᱞ ᱞᱮᱫᱟ ᱵᱟᱸᱫᱟᱱ ᱵᱷᱮᱲ, ᱱᱚᱰᱮ ᱤᱭᱟᱹ ᱨᱮᱜᱮ ᱮᱱᱛᱮᱫ ᱥᱤᱸᱫᱽᱨᱤ ᱨᱮ᱾ ᱤᱱᱟᱹᱜᱮ ᱮᱦᱚᱵ᱾ ᱟᱨ ᱤᱱᱟᱹᱜᱮ ᱢᱩᱪᱟᱹᱫ᱾ ᱤᱱᱟᱹ ᱛᱟᱭᱱᱚᱢ ᱫᱚ ᱵᱟᱹᱧ ᱧᱮᱞ ᱟᱠᱟᱫᱟ ᱚᱠᱟᱴᱟᱜ ᱵᱟᱯᱞᱟ ᱨᱮᱦᱚᱸ᱾ ᱤᱧ ᱫᱚ ᱠᱩᱲᱤ ᱠᱚ ᱟᱹᱛᱠᱤᱨ ᱮᱫ ᱞᱤᱧ ᱛᱟᱦᱮᱸ ᱠᱟᱱᱟ, ᱢᱤᱫᱴᱮᱡ ᱵᱟᱹᱵᱩᱨᱟᱢ ᱴᱩᱰᱩ ᱛᱟᱦᱮᱸ ᱠᱟᱱᱟ, ᱠᱚᱯ ᱠᱚᱵᱤ ᱮᱢᱟᱱ, ᱟᱹᱰᱤ ᱪᱮᱦᱨᱟᱭ ᱠᱚᱯ ᱠᱚᱵᱤ ᱛᱟᱦᱮᱸ ᱠᱟᱱᱟ᱾ ᱟᱹᱞᱤᱧ ᱫᱚᱠᱚ ᱦᱟᱭᱟᱨ ᱮᱫ ᱞᱤᱧ ᱛᱟᱦᱮᱸ ᱠᱟᱱᱟ᱾ ᱢᱤᱫ ᱡᱟᱭᱜᱟ ᱢᱮ ᱛᱟᱦᱮᱸ ᱠᱟᱱᱟ, ᱨᱟᱢᱮᱥ ᱠᱤᱥᱠᱩ ᱨᱚᱲᱮᱢ ᱟᱸᱡᱚᱢ ᱟᱠᱟᱫ? ᱩᱱᱤ ᱟᱡ ᱫᱟᱫᱟ ᱫᱚ ᱵᱤᱱᱚᱭ ᱠᱤᱥᱠᱩ ᱠᱚ ᱢᱮᱛᱟᱭ ᱠᱟᱱ ᱛᱟᱦᱮᱸ ᱠᱟᱱᱟ, ᱞᱟᱹᱴᱩᱭᱤᱡ᱾ ᱟᱫᱚ ᱢᱤᱫ ᱡᱟᱭᱜᱟ ᱠᱚ ᱢᱟᱞᱫᱟ ᱥᱮᱫ ᱠᱷᱚᱡ ᱠᱚ ᱵᱟᱯᱞᱟᱜ ᱠᱟᱱᱟ᱾ ᱩᱱᱤ ᱠᱩᱲᱤ ᱫᱚ ᱛᱟᱹᱛᱤᱯᱟᱲᱟ ᱠᱚ ᱟᱹᱜᱩᱭᱮᱫᱟ, ᱜᱟᱡᱚᱞ ᱱᱟᱠᱷᱟ ᱠᱷᱚᱱ ᱟᱹᱜᱩᱭᱮᱫᱟ ᱠᱚ᱾ ᱟᱫᱚ ᱩᱱᱠᱩᱣᱟᱜ ᱢᱟᱰᱣᱟ ᱨᱮᱫᱚᱞᱮ ᱪᱟᱞᱟᱣ ᱞᱮᱱᱟ᱾ ᱟᱫᱚᱧ ᱢᱮᱱᱠᱟᱫᱟ, "ᱤᱧ ᱢᱟ ᱰᱤᱭᱩᱴᱤ ᱢᱮᱱᱟᱜ ᱛᱤᱧ, ᱟᱪᱪᱷᱟ ᱤᱧ ᱦᱤᱡᱩᱜᱼᱟ᱾" ᱟᱫᱚ ᱛᱟᱭᱱᱚᱢ ᱛᱮ ᱢᱤᱫᱴᱮᱡ ᱠᱚᱲᱟ, "ᱵᱟᱝ, ᱤᱧᱟᱹᱜ ᱵᱟᱯᱞᱟ ᱨᱮ ᱪᱟᱞᱟᱜ ᱜᱮ ᱦᱩᱭᱩᱜᱼᱟ ᱟᱵᱮᱱ ᱫᱚ᱾" ᱟᱨ ᱦᱚᱨᱦᱚ ᱠᱮᱫ ᱞᱤᱧ, "ᱵᱟᱝ, ᱤᱫᱤ ᱵᱤᱱᱟᱹᱧ ᱮᱱᱛᱮ ᱥᱚᱸᱜᱮ᱾" ᱵᱚᱞᱮ ᱥᱚᱸᱜᱮ ᱛᱮᱜᱮᱧ ᱤᱫᱤ ᱵᱤᱱᱟ᱾ ᱦᱟᱱᱮ ᱟᱹᱞᱤᱧ ᱢᱟ ᱢᱟᱱᱫᱤᱜᱷᱤ ᱞᱤᱧ ᱪᱟᱞᱟᱜ᱾ ᱛᱚᱵᱮ ᱵᱟᱝ, ᱟᱫᱚ ᱴᱷᱤᱠ ᱜᱮᱭᱟ, ᱵᱟᱹᱨᱭᱟᱹᱛ ᱞᱮ ᱪᱟᱞᱟᱜ ᱠᱟᱱᱟ᱾ ᱟᱫᱚ ᱤᱧ ᱫᱚ ᱠᱚᱲᱟ ᱵᱤᱫᱟᱹᱞ ᱫᱚ ᱵᱟᱱᱟᱢ ᱜᱚᱜ ᱵᱟᱲᱟ ᱫᱚ ᱮᱱᱛᱮ ᱵᱟᱹᱧ ᱞᱟᱡᱟᱜ ᱠᱟᱱ ᱛᱟᱦᱮᱸ ᱠᱟᱱᱟ᱾ ᱵᱮᱞᱟ ᱵᱟᱱᱟᱢ ᱠᱚ ᱪᱮᱫ ᱤᱭᱟᱹ ᱠᱚ᱾ ᱟᱹᱰᱤ ᱪᱮᱦᱨᱟ ᱠᱚ ᱠᱚᱵᱤ, ᱛᱟᱭᱱᱚᱢ ᱛᱮᱫᱚ ᱨᱩᱨᱩᱭ ᱪᱮᱫ ᱠᱮᱫᱟ᱾ ᱴᱟᱢᱟᱠ ᱞᱮᱠᱟᱭ ᱜᱩᱰᱜᱩᱰᱟᱹᱣ ᱫᱟᱲᱮᱭᱟᱜ ᱠᱟᱱ ᱛᱟᱦᱮᱸ᱾ ᱪᱟᱞᱟᱣ, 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 ᱪᱟᱞᱟᱣ ᱛᱮ ᱛᱟᱞᱟ ᱵᱟᱹᱭᱦᱟᱹᱲ ᱨᱮ ᱢᱤᱫᱴᱮᱡ ᱡᱚᱡᱚ ᱫᱟᱨᱮ ᱛᱟᱦᱮᱸ ᱠᱟᱱᱟ᱾ ᱚᱸᱰᱮ ᱫᱚ ᱩᱱᱠᱩ ᱛᱟᱹᱛᱤᱯᱟᱲᱟ ᱠᱚ ᱦᱤᱡᱩᱜ ᱠᱟᱱ ᱞᱩᱢᱛᱤ ᱵᱟᱨᱮ ᱫᱚ, ᱱᱚᱸᱰᱮ ᱫᱚ ᱩᱱᱠᱩ ᱩᱢᱩᱞ ᱦᱟᱛᱟᱲ ᱠᱟᱱᱟ᱾ ᱟᱞᱮ ᱦᱚᱸᱞᱮ ᱪᱟᱞᱟᱣᱮᱱ ᱠᱷᱟᱡ ᱢᱟ ᱚᱱᱠᱟ ᱛᱮᱜᱮᱞᱮ ᱯᱟᱨᱚᱢᱚᱜ ᱠᱟᱱ ᱵᱟᱹᱨᱭᱟᱹᱛ᱾ ᱟᱵᱮᱱ ᱫᱚ ᱱᱚᱸᱰᱮ? ᱟᱫᱚ ᱪᱤᱠᱟᱹ ᱛᱮᱠᱚ ᱪᱷᱤᱱᱠᱟᱹᱣ ᱞᱮᱱᱟ? ᱢᱤᱫᱴᱮᱡ ᱠᱩᱲᱤ ᱫᱚᱭ ᱢᱮᱱ ᱠᱮᱫᱟ, "ᱤᱭᱟᱹ ᱛᱤᱧᱟ, ᱟᱵᱮᱱ ᱢᱟ ᱵᱟᱵᱮᱱ ᱥᱮᱱ ᱞᱮᱱ, ᱥᱩᱠᱨᱤ ᱡᱤᱞ ᱟᱨ ᱛᱟᱵᱮᱱ ᱠᱚ ᱵᱩᱰᱤ ᱜᱚᱭ ᱠᱳᱞ ᱫᱚᱦᱲᱟ ᱠᱟᱫᱟ, ᱛᱟᱦᱞᱮ ᱡᱟᱶᱟᱭ ᱛᱟᱹᱠᱤᱱ ᱠᱤᱱ ᱪᱟᱞᱟᱣ ᱞᱮᱱ ᱠᱷᱟᱡ ᱟᱫᱚ ᱡᱟᱦᱟᱸ ᱛᱮᱜᱮᱢ ᱪᱟᱞᱟᱜ, ᱛᱟᱦᱞᱮ ᱱᱚᱜᱼᱚᱭ ᱱᱚᱣᱟ ᱥᱩᱠᱨᱤ ᱡᱤᱞ ᱟᱨ ᱛᱟᱵᱮᱱ ᱠᱚ ᱡᱚᱢ ᱛᱚᱨᱟ ᱠᱟᱜ ᱵᱮᱱ᱾" ᱟᱫᱚ ᱫᱮᱞᱟ ᱱᱟ, ᱟᱹᱞᱤᱧ ᱫᱚᱞᱤᱧ ᱦᱤᱡᱩᱜ ᱠᱟᱱᱟ᱾ ᱮᱢᱟᱜ ᱞᱤᱧᱟ ᱠᱚ, ᱡᱚᱢ ᱠᱮᱫᱟᱞᱮ᱾ ᱛᱟᱭᱱᱚᱢ ᱛᱮᱢᱟ ᱠᱚ ᱥᱟᱵ ᱠᱮᱫ ᱞᱤᱧ, ᱚᱠᱟᱛᱮᱢ ᱪᱟᱞᱟᱜᱼᱟ? ᱟᱫᱚ ᱵᱟᱹᱞᱤᱧ ᱪᱟᱞᱟᱜᱼᱟ, ᱚᱨ ᱤᱫᱤ ᱮᱱᱛᱮ᱾ ᱛᱟᱹᱛᱤᱯᱟᱲᱟ ᱞᱮ ᱪᱟᱞᱟᱣᱱᱟ᱾ ᱵᱮᱥ ᱠᱤᱥᱟᱹᱬ ᱦᱚᱲ ᱠᱟᱱᱟ᱾ ᱚᱸᱰᱮ ᱨᱟᱢᱮᱥ ᱠᱤᱥᱠᱩ ᱟᱡ ᱫᱟᱫᱟᱭ ᱪᱟᱞᱟᱣ ᱠᱟᱱᱟ᱾ ᱛᱚᱵᱮ ᱧᱩᱛᱩᱢ ᱫᱚᱭ ᱟᱸᱡᱚᱢ ᱠᱟᱫᱟ, ᱧᱮᱞ ᱫᱚ ᱵᱟᱭ ᱧᱮᱞ ᱠᱟᱫᱟ᱾ ᱱᱚᱣᱟ ᱟᱹᱰᱤ ᱥᱤᱴᱷᱤᱭᱟᱹᱞ ᱦᱮᱨᱮᱞ ᱮᱫ ᱛᱟᱦᱮᱱ ᱵᱤᱱᱚᱭ ᱠᱤᱥᱠᱩ᱾ ᱚᱱᱟ ᱠᱚᱨᱮ ᱫᱚ ᱩᱱᱤ ᱫᱚ ᱮᱱᱛᱮ ᱢᱤᱫᱴᱮᱡ ᱚᱠᱟ ᱫᱚ ᱦᱮᱨᱮᱞ ᱠᱟᱱᱟᱭ ᱢᱮᱱᱛᱮ᱾ ᱫᱤᱠᱩ ᱠᱚᱦᱚᱸ ᱮᱱᱛᱮ ᱩᱱᱤ ᱫᱚ ᱯᱩᱪ ᱯᱩᱪ ᱠᱚ ᱵᱚᱛᱚᱨ᱾ ᱛᱚᱵᱮ ᱧᱤᱫᱟᱹ ᱫᱟᱠᱟ ᱠᱚ ᱮᱢᱟᱜ ᱞᱮᱭᱟ 8-9 ᱵᱟᱡᱮ᱾ ᱨᱟᱢᱮᱥ ᱠᱤᱥᱠᱩ ᱢᱮᱱᱫᱟ, "ᱞᱩᱢᱛᱤ ᱵᱟᱨᱮᱛᱟ ᱚᱲᱟᱜ ᱮ ᱛᱟᱞᱟᱭ ᱯᱮᱭᱟ, ᱱᱩᱠᱩ ᱠᱚ ᱡᱚᱢ ᱠᱟᱫᱟ, ᱮᱱᱮᱡ ᱟᱠᱚ᱾" ᱫᱚ ᱠᱩᱲᱤ ᱠᱚᱦᱚᱸ ᱠᱚ ᱛᱟᱦᱮᱸ ᱠᱟᱱᱟ, ᱠᱚᱞᱮᱡᱽ ᱨᱮᱱ ᱠᱩᱲᱤ ᱠᱚ᱾ ᱪᱟ ᱮᱱᱛᱮ ᱛᱟᱭᱱᱚᱢ ᱛᱮᱞᱮ ᱨᱤᱫᱟᱹᱢ ᱠᱮᱫᱟ ᱵᱮᱴᱟ᱾ ᱵᱤᱱᱚᱭ ᱠᱤᱥᱠᱩ ᱥᱟᱞᱟ ᱱᱩᱭ ᱢᱮᱭᱟ ᱵᱟᱹᱦᱩ ᱠᱩᱲᱤ ᱦᱚᱸᱭ ᱟᱸᱜᱤᱨ ᱠᱚᱣᱟ᱾ ᱚᱠᱚᱭ ᱠᱟᱱᱟᱭ ᱥᱟᱞᱟ ᱱᱩᱭ ᱫᱚ ᱚᱱᱠᱟ ᱫᱚ? ᱦᱮᱸ? ᱢᱟᱱᱮ ᱤᱭᱟᱹᱭᱮᱱ ᱠᱷᱟᱡ ᱥᱚᱸᱜᱮ ᱥᱚᱸᱜᱮ ᱛᱮ ᱥᱮᱨᱮᱧ᱾ ᱥᱮᱨᱮᱧ ᱤᱭᱟᱹᱭᱮᱱᱟ, ᱠᱩᱲᱤ ᱠᱚᱠᱚ ᱟᱛᱟᱝ ᱮᱱ ᱠᱟᱱᱟ᱾ ᱱᱚᱝᱠᱟ ᱡᱚᱢᱠᱟᱣ ᱞᱮᱱ ᱛᱟᱞᱮ ᱮᱱᱛᱮ ᱵᱤᱱᱚᱭ ᱠᱤᱥᱠᱩ ᱧᱮᱞ ᱛᱮ ᱮᱴᱟᱜ ᱠᱟᱱᱟ᱾ ᱛᱚ ᱱᱩᱭ ᱦᱚᱲ ᱫᱚ ᱚᱠᱚᱭ ᱠᱟᱱᱟ? ᱛᱚ ᱱᱩᱭ ᱫᱚ ᱢᱟᱞᱫᱟ ᱨᱮ ᱛᱟᱦᱮᱱ ᱠᱟᱱ ᱡᱤᱴᱷᱩ ᱠᱤᱥᱠᱩ ᱠᱚ ᱢᱮᱛᱟᱭᱟ᱾ ᱟᱭᱳ ᱥᱟᱞᱟ ᱱᱩᱭ ᱱᱩᱭ ᱠᱟᱱᱟ᱾ ᱢᱟᱱᱫᱟᱲᱤᱭᱟᱹ ᱛᱮ ᱟᱹᱰᱤ, ᱢᱟᱱᱮ ᱵᱟᱱᱟᱢ ᱛᱮ ᱢᱟᱱᱫᱟᱲᱤᱭᱟᱹ ᱛᱮ ᱤᱧ ᱫᱚ ᱮᱱᱛᱮ ᱚᱱᱟ ᱠᱚᱨᱮ ᱫᱚ ᱱᱟᱢ ᱠᱚᱨᱟ ᱦᱚᱲᱤᱧ ᱛᱟᱦᱮᱸ ᱠᱟᱱᱟ᱾ ᱟᱥᱟᱢ ᱨᱮᱞᱮ ᱪᱟᱞᱟᱣᱱᱟ᱾ ᱟᱫᱚ ᱱᱮᱯᱟᱞ ᱠᱷᱚᱡ ᱵᱟᱹᱨᱭᱟᱹᱛ ᱠᱚ ᱪᱟᱞᱟᱣ᱾ ᱟᱫᱚᱞᱮ ᱪᱟᱞᱟᱣ ᱮᱱ ᱠᱷᱟᱡ, ᱟᱫᱚ ᱩᱱᱠᱩ ᱱᱮᱯᱟᱞ ᱨᱮᱱ ᱫᱚ, ᱩᱱᱠᱩ ᱫᱚ ᱤᱧ ᱫᱚ ᱵᱟᱠᱚ ᱠᱩᱥᱤᱭᱟᱹᱧᱟ, ᱚᱱᱟᱛᱮ ᱵᱟᱠᱚ ᱨᱤᱭᱟᱹᱣ ᱵᱟᱲᱟ ᱞᱮᱫᱤᱧᱟ᱾ ᱟᱫᱚ ᱯᱩᱱ ᱦᱚᱲ ᱞᱮ ᱨᱤᱭᱟᱹᱣ ᱠᱟᱱᱟ ᱥᱟᱞᱟ᱾ ᱠᱚ ᱪᱟᱞᱟᱣ ᱮᱱᱟ, ᱫᱮᱞᱟᱝ ᱦᱚᱸ ᱵᱟᱠᱚ ᱨᱚᱲ ᱞᱮ, ᱟᱨ ᱟᱞᱮ ᱫᱚ ᱠᱚᱯ ᱠᱚᱯᱤ ᱞᱮ ᱠᱚᱨᱮ ᱮᱠᱫᱚᱢ ᱯᱮᱲᱟ ᱠᱚᱞᱮ ᱤᱭᱟᱹ ᱨᱮᱰᱤ ᱴᱷᱤᱠ ᱟᱠᱟᱫ᱾ ᱫᱚᱞᱮ ᱪᱟᱞᱟᱣ ᱮᱱ ᱠᱷᱟᱡ, ᱱᱤᱛᱚᱜ ᱫᱚ ᱩᱱᱠᱩ ᱦᱚᱞᱟ ᱢᱟᱦᱫᱮᱨ ᱨᱮᱠᱚ ᱥᱮᱱ ᱟᱠᱟᱱᱟ᱾ ᱟᱞᱮ ᱢᱟ ᱦᱚᱞᱟ ᱯᱟᱨᱚᱢ ᱮᱱᱟ ᱜᱚᱴᱟ ᱥᱤᱧ, ᱛᱮᱦᱮᱧ ᱥᱮᱛᱟᱜ ᱞᱮ ᱥᱮᱴᱮᱨᱚᱜ ᱠᱟᱱᱟ ᱩᱫᱟᱞᱜᱩᱲᱤ᱾ ᱛᱚᱵᱮ ᱴᱟᱢᱠᱟ ᱴᱟᱹᱠᱩᱨ ᱵᱟᱱᱟᱢ ᱛᱟᱞᱮ᱾ ᱟᱫᱚ ᱠᱩᱲᱤ ᱠᱚᱠᱚ ᱚᱱᱟ ᱵᱟᱯᱞᱟ ᱨᱮ, ᱟᱫᱚ ᱩᱱᱠᱩ ᱫᱚ ᱱᱟᱦᱟᱜ ᱵᱟᱠᱚ ᱫᱟᱨᱟᱢ ᱟᱠᱟᱫ ᱠᱚᱣᱟ᱾ ᱞᱮ ᱪᱟᱞᱟᱣ ᱮᱱᱟ᱾ ᱟᱫᱚ ᱪᱮᱫ ᱠᱚᱪᱚᱝ ᱮᱴᱠᱮᱴᱚᱬᱮ ᱛᱟᱦᱮᱸ ᱠᱟᱱ ᱛᱟᱠᱚᱣᱟ, ᱡᱩᱛ ᱵᱟᱲᱟ ᱠᱟᱜ ᱠᱚᱣᱟ᱾ ᱚᱠᱚᱭᱴᱟᱜ ᱦᱚᱲ ᱠᱚ ᱧᱮᱞ ᱩᱨᱩᱢ ᱟᱠᱟᱫᱤᱧ ᱛᱟᱦᱮᱸᱫ᱾ ᱴᱷᱤᱠ ᱱᱤᱛ ᱞᱮᱠᱟ ᱡᱟᱱᱩᱣᱟᱨᱤ ᱪᱟᱸᱫᱚ ᱨᱮ᱾ ᱟᱫᱚᱞᱮ ᱵᱟᱠᱚ ᱦᱟᱹᱨᱤᱭᱟᱞᱮ ᱠᱟᱱ ᱛᱟᱦᱮᱸᱫ, ᱫᱮᱞᱟ ᱵᱚᱱ ᱜᱤᱛᱤᱡ ᱠᱚᱜᱼᱟ ᱭᱟ᱾ ᱠᱚ ᱵᱟᱝ, ᱱᱤᱛᱚᱜ ᱫᱚ ᱵᱟᱹᱨᱭᱟᱹᱛ ᱠᱚᱠᱚ ᱪᱟᱞᱟᱜ, ᱚᱠᱟ ᱞᱮᱠᱟ ᱠᱚ ᱠᱟᱛᱷᱟ ᱟᱠᱟᱫ ᱛᱟᱦᱮᱸ ᱠᱟᱱᱟ᱾ ᱛᱚᱵᱮ ᱟᱠᱷᱲᱟ ᱞᱮ ᱤᱭᱟᱹᱭᱮᱱᱟ, ᱵᱟᱱᱟᱢ ᱵᱟᱲᱟ ᱠᱮᱫᱟᱞᱮ, ᱵᱟᱹᱭ ᱵᱟᱹᱭ ᱛᱮ ᱠᱩᱲᱤ ᱢᱟᱠᱚ ᱚᱪᱚᱜ ᱪᱟᱵᱟᱭᱟ᱾ ᱟᱹᱰᱤ ᱞᱟᱹᱴᱩ ᱨᱟᱪᱟ ᱠᱟᱱᱟ᱾ ᱚᱪᱚᱜ ᱪᱟᱵᱟᱭᱮᱱ ᱠᱷᱟᱡ ᱫᱚ ᱥᱟᱞᱟ ᱞᱟᱡᱟᱣ ᱮᱱᱟᱞᱮ᱾ ᱱᱤᱛᱚᱜ ᱫᱚ ᱪᱮᱫ ᱵᱚᱱ ᱪᱤᱠᱟᱹᱭᱟ? ᱟᱫᱚ ᱵᱟᱨᱭᱟ ᱠᱩᱲᱤ ᱠᱤᱱ ᱛᱟᱦᱮᱸ ᱠᱟᱱᱟ᱾ ᱢᱤᱫᱴᱤᱡ ᱠᱩᱲᱤ ᱫᱚ ᱥᱟᱱᱛᱟᱲ ᱯᱟᱨᱜᱟᱱᱟ ᱯᱷᱟᱨᱟᱠᱠᱟ ᱨᱮ ᱟᱡ ᱡᱟᱶᱟᱭ ᱠᱟᱹᱢᱤᱭᱟ, NTPC ᱨᱮ᱾ ᱦᱚᱯᱚᱱ ᱢᱟᱹᱭ ᱞᱮ ᱢᱮᱛᱟᱭ ᱠᱟᱱ ᱛᱟᱦᱮᱸᱫ᱾ ᱢᱤᱫᱴᱮᱱ ᱱᱮᱯᱟᱞ ᱨᱮᱱ ᱠᱩᱲᱤ, ᱮᱥᱴᱮᱱᱥᱤᱞᱟᱥ ᱢᱩᱨᱢᱩ᱾ ᱠᱚᱲᱟ ᱠᱚᱧ ᱢᱮᱛᱟᱜ ᱠᱚᱣᱟ, "ᱢᱟᱥᱮᱭᱟ ᱥᱟᱵᱚᱜ ᱯᱮ, ᱟᱨ ᱱᱩᱠᱤᱱ ᱠᱩᱲᱤ ᱫᱚ ᱥᱟᱵ ᱛᱟᱞᱟ ᱠᱤᱱ ᱯᱮ᱾" ᱟᱨ ᱥᱤᱝᱜᱮᱞ ᱵᱟᱱᱟᱢ ᱦᱟᱨᱢᱚᱱᱤ ᱛᱟᱦᱮᱸ ᱠᱟᱱᱟ, ᱤᱧ ᱦᱚᱸ ᱵᱟᱱᱟᱢ C scale ᱨᱮᱞᱟᱝ ᱨᱟᱠᱟᱵᱟ᱾ ᱯᱟᱹᱦᱤᱞ ᱞᱮ ᱥᱮᱨᱮᱧ ᱠᱮᱫᱟ, ᱮᱱᱮᱡ ᱮᱱᱟᱞᱮ, ᱫᱚᱥᱟᱨ ᱞᱮ ᱥᱮᱨᱮᱧ ᱠᱮᱫᱟ, ᱛᱮᱥᱟᱨᱟᱜ ᱫᱚ ᱱᱚᱝᱠᱟ ᱡᱚᱢᱠᱟᱣ ᱮᱱᱟ, ᱚᱠᱚᱭ ᱠᱩᱲᱤ ᱠᱚ ᱚᱪᱚᱜ ᱟᱠᱟᱱ ᱛᱟᱦᱮᱸ ᱠᱟᱱᱟ, ᱡᱚᱛᱚ ᱥᱟᱞᱟ ᱠᱚ ᱥᱟᱵᱚᱜ ᱠᱟᱱᱟ᱾ ᱵᱟᱹᱭ ᱵᱟᱹᱭ ᱛᱮ ᱥᱟᱥᱟᱵ ᱠᱚ᱾ ᱥᱟᱞᱟ ᱱᱤᱛᱚᱜ ᱠᱚ ᱢᱮᱱᱮᱫ ᱠᱟᱱᱟ, ᱟᱨ ᱱᱤᱛᱚᱜ ᱥᱟᱞᱟ ᱟᱠᱷᱲᱟ ᱜᱮ ᱵᱟᱠᱚ ᱥᱟᱵᱟ ᱩᱱᱠᱩ᱾ ᱢᱟᱱᱮ ᱚᱠᱟᱴᱟᱜ ᱞᱮ ᱨᱤᱫᱟᱹᱢ ᱟᱠᱟᱫ, ᱱᱤᱛᱚᱜ ᱫᱚ ᱜᱚᱜᱚ ᱦᱚᱲ ᱠᱚ ᱞᱟᱹᱭᱟ, ᱢᱟᱱᱮ ᱵᱷᱤᱛ ᱟᱲᱮ ᱟᱲᱮ ᱛᱮᱠᱚ ᱫᱩᱲᱩᱵ ᱮᱱᱟ ᱮᱱᱛᱮ, ᱫᱩᱲᱩᱵ ᱥᱮᱛᱟᱜ ᱵᱮᱴᱟ᱾ ᱟᱨ ᱱᱚᱝᱠᱟ ᱮᱱᱮᱡ ᱞᱮᱠᱟ᱾ ᱮᱱᱮᱡ ᱛᱮᱜᱮ ᱠᱩᱲᱤ ᱠᱚᱲᱟ ᱠᱚ ᱮᱱᱛᱮ ᱠᱚ ᱢᱮᱫ ᱧᱮᱯᱮᱞ ᱛᱮᱠᱚ ᱤᱭᱟᱹᱭᱮᱱᱟ, ᱱᱩᱭ ᱫᱚ ᱱᱩᱭ ᱠᱚᱲᱟ ᱥᱚᱸᱜᱮ, ᱱᱩᱭ ᱫᱚ ᱱᱩᱭ ᱠᱩᱲᱤ ᱥᱚᱸᱜᱮ᱾ ᱱᱚᱞᱟᱜ ᱠᱟᱱᱟ ᱠᱚ᱾ ᱢᱟᱦᱟ ᱢᱩᱥᱠᱤᱞ᱾ ᱮᱱᱮᱡ ᱮᱱᱮᱡ ᱛᱮ ᱱᱚᱝᱠᱟ ᱵᱟᱠᱚ ᱤᱭᱟᱹᱭᱟ ᱞᱮ᱾ ᱵᱟᱝ, ᱱᱚᱝᱠᱟ ᱞᱮ ᱮᱠᱫᱚᱢ ᱞᱟᱹᱭ ᱠᱷᱟᱱ ᱯᱮ ᱯᱩᱱ ᱟᱴᱟᱞ ᱠᱚ ᱦᱩᱭᱱᱟ ᱠᱩᱲᱤ ᱮᱱᱛᱮ ᱞᱟᱹᱭ ᱟᱢ ᱠᱟᱱᱟ᱾ ᱟᱴᱟᱞ ᱢᱟᱱᱮ ᱫᱚ ᱱᱚᱣᱟ ᱢᱤᱫᱴᱤᱡ ᱜᱨᱩᱯ ᱠᱚ ᱜᱩᱞᱟᱹᱱ ᱠᱮᱫᱟ, ᱤᱱᱟᱹ ᱛᱟᱭᱱᱚᱢ ᱨᱮ ᱟᱨᱚ ᱜᱨᱩᱯ ᱟᱹᱰᱤ ᱞᱟᱹᱴᱩ ᱞᱮ ᱛᱟᱦᱮᱸ ᱠᱟᱱᱟ᱾ ᱱᱚᱝᱠᱟᱱ ᱵᱮᱞᱟᱭ ᱨᱟᱠᱟᱵ ᱮᱱᱟ, ᱢᱮᱱᱠᱷᱟᱱ ᱱᱚᱣᱟ ᱵᱤᱡᱽᱞᱤ ᱛᱟᱦᱮᱸ ᱠᱟᱱ ᱛᱮ ᱵᱟᱞᱮ ᱵᱩᱡᱷᱟᱹᱣ ᱫᱟᱲᱮᱭᱟᱜ ᱠᱟᱱᱟ᱾ ᱟᱫᱚ ᱡᱚᱱ ᱢᱩᱨᱢᱩ ᱠᱚ ᱢᱮᱛᱟᱣᱟᱭᱟ, ᱨᱟᱪᱟᱛᱮ ᱢᱮᱱᱛᱮ ᱫᱷᱩᱨ ᱥᱮ ᱱᱩᱱᱟᱹᱜ ᱢᱟᱨᱟᱝ ᱵᱮᱞᱟᱭ ᱨᱟᱠᱟᱵ ᱮ ᱥᱟᱴᱟᱣ ᱟᱠᱟᱱ ᱛᱟᱞᱮ᱾ ᱛᱟᱦᱞᱮ ᱱᱤᱛᱚᱜ ᱫᱚ ᱟᱫᱚ ᱵᱟᱢ ᱪᱟᱞᱟᱣ ᱟᱠᱟᱱ ᱩᱫᱟᱞᱜᱩᱲᱤ? ᱵᱟᱝ, ᱵᱟᱹᱧ ᱪᱟᱞᱟᱣ ᱟᱠᱟᱱᱟ᱾ ᱠᱩᱲᱤ ᱠᱚᱠᱚ ᱦᱮᱡ ᱮᱱᱟ ᱵᱚᱞᱮ, ᱱᱩᱠᱩ ᱠᱚᱲᱟ ᱫᱚ ᱦᱟᱱᱛᱮ ᱞᱮ ᱤᱫᱤ ᱠᱚᱣᱟ, ᱟᱞᱮᱭᱟᱜ ᱟᱛᱳ ᱫᱚ ᱦᱟᱱᱟᱴᱟᱜ ᱠᱟᱱᱟ, ᱥᱤᱱᱜᱟᱸᱣ ᱠᱚ᱾ ᱟᱫᱚᱧ ᱢᱮᱛᱟᱫᱮᱭᱟ, ᱴᱷᱤᱠ ᱯᱮ ᱪᱟᱞᱟᱜ ᱜᱮ, ᱢᱮᱱᱠᱷᱟᱱ ᱟᱞᱮ ᱢᱟ ᱱᱟᱥᱛᱟ ᱠᱚᱫᱚ ᱚᱠᱟ ᱨᱮ ᱱᱟᱦᱟᱜ ᱞᱮ ᱧᱟᱢᱟ? ᱚᱱᱟ ᱞᱟᱹᱜᱤᱫ ᱫᱚ ᱟᱞᱚᱢ ᱵᱷᱟᱵᱽᱱᱟ, ᱤᱧ ᱫᱚ ᱵᱟᱠᱚ ᱤᱫᱤᱭᱤᱧᱟ ᱥᱮ᱾ ᱩᱱᱠᱩ ᱠᱚᱲᱟ ᱠᱚ ᱤᱫᱤ ᱠᱮᱫ ᱠᱚᱣᱟ, ᱜᱚᱴᱟ ᱚᱱᱟ ᱠᱚ ᱡᱚᱢ ᱵᱟᱲᱟ ᱠᱟᱛᱮ ᱠᱚ ᱦᱮᱡ ᱮᱱᱟ᱾ ᱟᱫᱚ ᱩᱱᱨᱮ ᱩᱱᱠᱩ ᱠᱚ ᱮᱱᱛᱮ ᱤᱱᱟᱹ ᱨᱮᱠᱚᱨᱰ ᱜᱮ ᱛᱟᱦᱮᱸ ᱩᱛᱟᱹᱨ ᱮᱱ ᱛᱤᱧᱟ᱾ ᱟᱨ ᱥᱟᱞᱟ ᱩᱱᱤ ᱦᱮᱡ ᱞᱮᱱᱠᱷᱟᱱ ᱴᱷᱤᱠ ᱚᱯᱷᱤᱥ ᱦᱚᱲ ᱠᱟᱱ ᱜᱮᱭᱟ᱾ ᱟᱫᱚ ᱚᱱᱟ ᱠᱚᱨᱮ ᱫᱚ ᱤᱧ ᱫᱚ ᱟᱹᱰᱤ ᱯᱚᱯᱩᱞᱟᱨ᱾ ᱤᱧ ᱫᱚ ᱜᱚᱴᱟ ᱟᱥᱟᱢ ᱮᱥᱮ, ᱟᱯᱟᱨ ᱟᱥᱟᱢ ᱫᱚ ᱵᱟᱝ, ᱯᱮᱲᱟ ᱢᱮᱱᱟᱜ ᱠᱚᱜᱮᱭᱟ, ᱟᱫᱚ ᱩᱱᱠᱩ ᱥᱚᱸᱜᱮ ᱫᱚ ᱵᱟᱝ ᱢᱮᱱᱟᱜ᱾ ᱚᱠᱟ ᱫᱚᱠᱚ ᱫᱩᱢᱠᱟ ᱤᱭᱟᱹ ᱵᱷᱟᱥᱟᱵᱷᱟᱥᱤ ᱠᱟᱱᱟ᱾ ᱞᱳᱣᱟᱨ ᱟᱥᱟᱢ ᱛᱮ ᱩᱫᱟᱞᱜᱩᱲᱤ ᱠᱷᱚᱱ ᱱᱚᱛᱮ ᱫᱚ ᱜᱚᱴᱟ ᱠᱚᱠᱲᱟᱡᱷᱟᱨ ᱦᱩᱭᱩᱜ ᱠᱟᱱᱟ, ᱵᱚᱸᱜᱟᱭᱜᱟᱸᱣ ᱦᱩᱭᱩᱜ ᱠᱟᱱᱟ, ᱪᱤᱨᱟᱝ ᱦᱩᱭᱩᱜ ᱠᱟᱱᱟ, ᱫᱷᱩᱵᱽᱲᱤ ᱦᱩᱭᱩᱜ ᱠᱟᱱᱟ᱾ ᱱᱚᱣᱟ ᱠᱚ ᱰᱤᱥᱴᱨᱤᱠᱴ ᱫᱚ ᱦᱟᱱᱟ ᱱᱟᱞᱵᱟᱲᱤ ᱦᱩᱭᱩᱜ ᱠᱟᱱᱟ, ᱫᱚᱨᱚᱝ ᱦᱩᱭᱩᱜ ᱠᱟᱱᱟ, ᱵᱟᱠᱥᱟ ᱰᱤᱥᱴᱨᱤᱠᱴ ᱦᱩᱭᱩᱜ ᱠᱟᱱᱟ᱾ ᱱᱚᱣᱟ ᱠᱚᱨᱮ ᱫᱚ ᱟᱫᱚ ᱤᱧ ᱫᱚ ᱟᱹᱰᱤ ᱯᱚᱯᱩᱞᱟᱨ᱾ ᱟᱨ ᱥᱮᱨᱮᱧ ᱦᱚᱧ ᱥᱮᱨᱮᱧᱮᱫ ᱛᱟᱦᱮᱸ ᱠᱟᱱᱟ᱾ ᱢᱤᱫ ᱵᱤᱫᱟᱹᱞ ᱫᱚ ᱮᱱᱛᱮ ᱤᱧᱤᱧ ᱥᱮᱨᱮᱧ ᱞᱮᱠᱷᱟᱡ ᱡᱟᱦᱟᱸ ᱠᱚ ᱢᱮᱱ ᱠᱮᱫ ᱡᱤᱴᱷᱤ ᱠᱤᱥᱠᱩ ᱥᱟᱞᱟ ᱜᱤᱫᱽᱨᱟᱹ ᱠᱚ ᱪᱟ ᱠᱚ ᱛᱷᱟᱭᱚᱭᱟ ᱮᱱᱛᱮ ᱟᱹᱰᱤ ᱠᱩᱥᱤ᱾ ᱟᱫᱚ ᱤᱧ ᱫᱚ ᱮᱱᱛᱮ ᱚᱱᱠᱟᱧ ᱥᱮᱨᱮᱧᱮᱫ ᱛᱟᱦᱮᱸ ᱠᱟᱱᱟ᱾ ᱱᱤᱛᱚᱜ ᱫᱚ ᱠᱚᱞᱮᱡᱽ ᱨᱮᱱ ᱠᱩᱲᱤ ᱠᱚᱲᱟ ᱠᱚᱣᱟᱜ ᱤᱧ ᱥᱮᱨᱮᱧᱟ᱾ ᱩᱱᱠᱩ ᱠᱚᱣᱟᱜ ᱢᱚᱱ ᱵᱟᱞᱟ, ᱵᱩᱰᱷᱤ ᱦᱟᱲᱟᱢ ᱠᱚᱣᱟᱜ ᱞᱮᱠᱟᱧ ᱥᱮᱨᱮᱧ᱾ ᱱᱤᱛᱚᱜ ᱫᱚ ᱜᱤᱫᱽᱨᱟᱹ ᱠᱚᱣᱟᱜ ᱞᱮᱠᱟᱧ ᱥᱮᱨᱮᱧ᱾ ᱟᱫᱚ ᱚᱱᱟ ᱤᱭᱟᱹᱛᱮ ᱟᱹᱰᱤ ᱠᱟᱡᱟᱠ ᱠᱚ ᱠᱩᱥᱤᱭᱟᱜ ᱠᱟᱱᱟ᱾ ᱠᱚᱢᱤᱠ ᱠᱚ ᱵᱤᱪ ᱵᱤᱪ ᱨᱮ ᱞᱟᱸᱫᱟ ᱦᱚᱪᱚ ᱠᱚᱣᱟᱧ, ᱨᱚᱲ ᱦᱚᱪᱚ᱾ ᱟᱫᱚ ᱤᱧ ᱫᱚᱠᱚ ᱤᱢᱟᱹᱧ ᱠᱟᱱ ᱛᱟᱦᱮᱸ ᱠᱟᱱᱟ ᱮᱥᱮ 2:30 ᱵᱟᱡᱮ, 2-2:30 ᱵᱟᱡᱮ᱾ ᱢᱟᱱᱮ ᱞᱟᱦᱟ ᱨᱮᱫᱚ ᱵᱟᱠᱚ ᱮᱢᱟᱹᱧᱟ᱾ ᱨᱟᱢ ᱠᱤᱥᱠᱩ ᱠᱚ ᱮᱢᱟᱭᱟ, ᱢᱮᱨᱤᱞᱚᱛᱟ ᱠᱤᱥᱠᱩ ᱠᱚ ᱮᱢᱟᱭᱟ, ᱵᱷᱚᱨᱚᱛ ᱴᱩᱰᱩ ᱠᱚ ᱮᱢᱟᱣᱟᱭᱟ᱾ ᱤᱧ ᱫᱚ ᱱᱟᱜ ᱴᱷᱤᱠ 1:30-2 ᱵᱟᱡᱮ ᱠᱚ ᱮᱢᱟᱣᱟᱹᱧᱟ᱾ ᱠᱟᱨᱚᱱ ᱛᱮᱫ ᱫᱚ ᱚᱱᱟ